ᱛᱚ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱱᱟᱦᱟᱜ ᱚᱠᱟᱨᱮ ᱢᱮᱱᱟᱜ ᱞᱮᱭᱟ, ᱚᱱᱟ ᱫᱚ ᱱᱟᱦᱟᱜ ᱞᱟᱹᱭ ᱛᱟᱵᱚ ᱯᱚᱱᱰᱤᱛ ᱵᱟᱹᱵᱩ᱾ ᱟᱫᱚ ᱚᱱᱟ ᱢᱟ ᱱᱟᱦᱟᱜ ᱤᱧ ᱞᱟᱹᱭᱟ ᱚᱠᱟᱨᱮ ᱢᱮᱱᱟᱜ ᱞᱮᱭᱟ᱾ ᱦᱮᱸ᱾ ᱟᱫᱚ ᱛᱮᱦᱮᱧ ᱱᱟᱦᱟᱜ ᱡᱟᱦᱟᱸ ᱨᱮᱞᱮ ᱡᱟᱛᱨᱟ ᱠᱮᱜᱼᱟ, ᱡᱟᱛᱨᱟ ᱠᱮᱜᱼᱟ᱾ ᱚᱱᱟ ᱫᱚ ᱵᱚᱲᱵᱟᱲᱤ ᱪᱮ ᱪᱮᱫ ᱠᱚ ᱞᱟᱹᱭᱮᱫᱼᱟ? ᱦᱳᱭ᱾ ᱦᱳᱭ, ᱵᱚᱲᱵᱟᱲᱤ ᱱᱤᱨᱥᱟ᱾ ᱵᱚᱲᱵᱟᱲᱤ᱾ ᱱᱚᱛᱮ ᱫᱷᱟᱱᱵᱟᱫᱽ ᱱᱚᱛᱮ ᱯᱟᱠᱷᱟᱯᱟᱠᱷᱤ ᱡᱷᱟᱲᱠᱷᱚᱸᱰ ᱨᱮᱜᱮ ᱱᱟᱦᱟᱜ᱾ ᱦᱳᱭ᱾ ᱟᱨ ᱛᱮᱦᱮᱧ ᱦᱚᱸ ᱟᱹᱰᱤ ᱵᱟᱝ ᱴᱷᱤᱠ ᱠᱚ ᱦᱚᱲ ᱞᱮᱱᱟ᱾ ᱟᱹᱰᱤ ᱵᱟᱝ ᱴᱷᱤᱠ᱾ ᱢᱟᱱᱮ ᱟᱹᱰᱤ ᱵᱟᱝ ᱴᱷᱤᱠ᱾ ᱚ, ᱠᱟᱹᱴᱤᱡ ᱵᱚᱱ ᱧᱮᱞ ᱧᱚᱜ ᱞᱮᱜᱮ᱾ ᱦᱟᱯᱮ, ᱦᱟᱯᱮ, ᱠᱟᱹᱴᱤᱡ ᱵᱚᱱ ᱧᱮᱞ ᱧᱚᱜ ᱞᱮᱜᱮ᱾ ᱱᱚᱣᱟ ᱫᱚ ᱱᱟᱦᱟᱜ ᱧᱤᱫᱟᱹ 9ᱴᱟ ᱨᱮᱱᱟᱜ ᱯᱷᱩᱴᱮᱡᱽ ᱠᱟᱱᱟ ᱱᱟᱦᱟᱜ᱾ ᱟᱨ ᱱᱚᱣᱟ ᱜᱟᱹᱰᱤ ᱥᱴᱮᱱᱰ ᱨᱮ ᱧᱮᱞ ᱯᱮ ᱛᱟᱵᱚᱱ, ᱯᱩᱨᱟᱹ ᱯᱷᱟᱸᱠᱟ ᱜᱮᱭᱟ ᱱᱟᱦᱟᱜ᱾ ᱟᱫᱚ ᱚᱱᱟ ᱦᱤᱥᱟᱹᱵ ᱛᱮ ᱱᱟᱦᱟᱜ ᱜᱟᱯᱟ ᱵᱚᱱ ᱧᱮᱞᱟ ᱱᱟᱦᱟᱜ ᱪᱮᱫ ᱞᱮᱠᱟ ᱠᱚ ᱯᱮᱨᱮᱡ ᱠᱟᱜ ᱠᱟᱱᱟ, ᱦᱮᱸ ᱪᱮ᱾ ᱱᱤᱛᱚᱜ ᱫᱚ ᱯᱩᱨᱟᱹ ᱯᱷᱟᱸᱠᱟ ᱜᱮᱭᱟ᱾ ᱱᱚᱜᱼᱚᱭ ᱧᱮᱞ, ᱚᱸᱰᱮ ᱱᱟᱦᱟᱜ ᱠᱚᱲᱟ ᱠᱚ ᱢᱮᱱᱟᱜ ᱠᱚᱣᱟ, ᱚᱸᱰᱮ ᱱᱟᱦᱟᱜ ᱴᱤᱠᱤᱴ ᱠᱚᱠᱚ ᱮᱢᱟ ᱠᱚ ᱠᱟᱱᱟ ᱱᱟᱦᱟᱜ᱾ ᱢᱟᱱᱮ ᱱᱟᱢᱵᱟᱨ ᱪᱤᱯᱠᱟᱹᱣ ᱠᱟᱛᱮ ᱱᱟᱦᱟᱜ ᱜᱟᱹᱰᱤ ᱠᱚ ᱥᱟᱭᱤᱰᱮᱜᱼᱟ ᱱᱟᱦᱟᱜ ᱱᱚᱰᱮ᱾ ᱥᱟᱭᱤᱰᱮᱜᱼᱟ ᱠᱚ, ᱥᱟᱭᱤᱰᱮᱜᱼᱟ ᱠᱚ, ᱦᱮᱸ ᱪᱮ᱾ ᱱᱚᱰᱮ ᱱᱚᱜᱼᱚᱭ ᱱᱤᱛᱚᱜ ᱢᱤᱫᱴᱟᱝ ᱢᱟᱨᱩᱛᱤ ᱦᱮᱡ ᱮᱱᱟ᱾ ᱟᱨ ᱴᱟᱭᱤᱢ ᱛᱟᱵᱚ ᱦᱩᱭᱩᱜ ᱠᱟᱱᱟ ᱱᱟᱦᱟᱜ 9ᱴᱟ 25᱾ ᱟᱨ ᱛᱟᱵᱚᱱ ᱯᱩᱨᱟᱹ ᱯᱷᱟᱸᱠᱟ ᱜᱮᱭᱟ, ᱦᱚᱲ ᱟᱹᱣᱨᱤ ᱠᱚ ᱵᱚᱞᱚᱱᱟ᱾ ᱟᱨ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱ, ᱱᱚᱛᱮ ᱨᱮ ᱟᱞᱮ ᱥᱟᱢᱟᱱ ᱠᱚᱫᱚ ᱞᱮ ᱨᱮᱰᱤ ᱩᱛᱟᱹᱨ ᱠᱮᱜᱼᱟ᱾ ᱯᱷᱤᱴᱤᱝ ᱠᱟᱛᱮ ᱱᱟᱥᱮᱱᱟᱜ ᱞᱮ ᱡᱤᱨᱟᱹᱣ ᱧᱚᱜᱚᱜ ᱠᱟᱱᱟ, ᱦᱚᱲ ᱠᱚ ᱵᱚᱞᱚ ᱵᱟᱲᱟ ᱛᱮ, ᱦᱮᱸ ᱪᱮ᱾ ᱴᱷᱤᱠ ᱜᱮᱭᱟ ᱛᱟᱵᱚᱱ ᱱᱟᱦᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟ ᱡᱟᱢ ᱠᱟᱜ ᱠᱟᱱᱟ, ᱦᱮᱸ ᱪᱮ᱾ ᱟᱫᱚ ᱛᱟᱵᱚᱱ ᱱᱤᱛᱚᱜ ᱫᱚ ᱱᱟᱦᱟᱜ ᱴᱟᱭᱤᱢ ᱠᱚ ᱦᱩᱭ ᱡᱟᱣᱨᱟᱭᱮᱱᱟ ᱟᱨ ᱱᱤᱛᱚᱜ ᱟᱞᱮ ᱱᱟᱦᱟᱜ ᱯᱩᱨᱟᱹ ᱨᱮᱰᱤ ᱠᱟᱛᱮ ᱱᱟᱦᱟᱜ ᱞᱮ ᱫᱩᱲᱩᱵ ᱩᱛᱟᱹᱨ ᱟᱠᱟᱱᱟ᱾ ᱱᱚᱛᱮ ᱨᱮ ᱢᱮᱱᱟᱭ ᱛᱟᱵᱚᱱ ᱵᱟᱵᱞᱩ ᱵᱚᱭᱦᱟ ᱟᱨ ᱡᱚᱛᱚ ᱞᱮ ᱫᱩᱲᱩᱵ ᱪᱟᱵᱟ ᱟᱠᱟᱱᱟ, ᱡᱚᱛᱚ ᱧᱮᱞ ᱠᱚ ᱛᱟᱵᱚᱱ ᱯᱮ᱾ ᱱᱚᱛᱮ ᱢᱩᱪᱟᱹᱫ ᱨᱮ ᱛᱟᱵᱚᱱ ᱛᱮᱧᱟᱝ, ᱫᱟᱱᱫᱩ ᱵᱚᱭᱦᱟ ᱛᱟᱵᱚᱱ᱾ ᱯᱩᱨᱟᱹ ᱨᱮᱰᱤ ᱪᱟᱵᱟ ᱟᱠᱟᱱᱟᱞᱮ ᱡᱚᱛᱚ᱾ ᱱᱚᱝᱠᱟᱛᱮ ᱱᱟᱦᱟᱜ ᱢᱩᱪᱟᱹᱫ ᱫᱷᱟᱹᱵᱤᱡ᱾ ᱟᱨ ᱛᱟᱵᱚᱱ ᱦᱚᱲ ᱫᱚ ᱱᱟᱦᱟᱜ ᱟᱹᱣᱨᱤ ᱠᱚ ᱵᱚᱞᱚᱱ ᱜᱮᱭᱟ ᱱᱤᱛᱚᱜ ᱦᱚᱸ᱾ ᱟᱫᱚ ᱦᱟᱱᱟ ᱫᱷᱟᱨᱮ ᱟᱭᱳ ᱦᱚᱲ ᱢᱮᱱᱟᱜ ᱠᱚᱣᱟ, ᱦᱟᱱᱟ ᱫᱷᱟᱨᱮ ᱫᱚ ᱱᱟᱦᱟᱜ ᱟᱭᱳ ᱦᱚᱲ ᱫᱚᱠᱚ ᱵᱚᱞᱚ ᱟᱠᱟᱱᱟ, ᱟᱫᱚ ᱵᱟᱵᱟ ᱦᱚᱲ ᱫᱚ ᱱᱟᱦᱟᱜ ᱠᱚ ᱠᱚᱢ ᱜᱮᱭᱟ, ᱦᱮᱸ ᱪᱮ᱾ ᱵᱚᱞᱚᱱ ᱠᱟᱱ ᱜᱮᱭᱟ ᱠᱚ ᱱᱟᱦᱟᱜ, ᱵᱟᱵᱟ ᱦᱚᱲ ᱵᱚᱞᱚᱱ ᱢᱟᱠᱚ ᱰᱮᱨᱤᱜ ᱜᱮᱭᱟ᱾ ᱟᱫᱚ ᱵᱟᱹᱲᱤᱡ ᱫᱷᱟᱹᱨᱛᱤᱢ ᱧᱮᱞ ᱠᱮᱫᱟ᱾ ᱤᱧ ᱱᱚᱣᱟ ᱥᱩᱞᱩᱠ ᱥᱚᱝᱥᱟᱨ ᱨᱟᱹᱯᱩᱫ ᱠᱟᱛᱮ ᱵᱷᱟᱜᱮ ᱞᱮᱱ ᱛᱟᱢᱟ᱾ ᱟᱨ ᱤᱧ ᱫᱚ ᱠᱷᱟᱹᱞᱤ ᱫᱩᱥᱤᱭᱟᱹᱧ ᱟᱨ ᱠᱚ᱾ ᱡᱷᱚᱛᱚ ᱤᱧᱟᱹᱜ ᱠᱚᱨᱚᱢ ᱠᱚᱯᱟᱞ ᱞᱤᱠᱷᱚᱱ ᱜᱮᱠᱚ ᱵᱟᱹᱲᱤᱡᱟ᱾ ᱱᱚᱣᱟ ᱠᱚᱜᱮ ᱛᱚ ᱛᱮᱦᱮᱧ᱾ ᱠᱳᱰ, ᱠᱳᱰ, ᱠᱳᱰ ᱱᱟᱜ ᱨᱮᱰᱤ ᱠᱟᱜ ᱢᱮ, ᱠᱳᱰ, ᱠᱳᱰ, ᱠᱳᱰ᱾ ᱠᱳᱰᱤᱝ ᱦᱮᱸ? ᱦᱮᱸ, ᱠᱳᱰᱤᱝ᱾ ᱦᱳᱭ, ᱠᱚᱭᱚᱜ ᱧᱮᱧᱟᱢ ᱨᱮᱜᱮ᱾ ᱪᱚᱞᱚ᱾ ᱚᱠᱚᱭ? ᱚᱠᱚᱭ ᱟᱢ ᱫᱚ? ᱱᱚᱰᱮ ᱱᱚᱣᱟ ᱴᱷᱟᱶ ᱨᱮᱢ ᱫᱩᱲᱩᱵ ᱟᱠᱟᱱ ᱫᱚ? ᱵᱟᱲᱟᱭᱟᱢ? ᱦᱳᱭ, ᱤᱧ ᱫᱚ ᱢᱤᱫᱴᱟᱝ ᱠᱟᱹᱢᱤ ᱞᱟᱦᱟ ᱦᱚᱲ ᱠᱟᱹᱱᱟᱹᱧ᱾ ᱢᱮᱱᱠᱷᱟᱱ ᱟᱢ ᱫᱚ ᱱᱚᱣᱟ ᱚᱲᱟᱜ ᱥᱮᱫ ᱪᱮᱫ ᱥᱤᱠᱲᱤ ᱡᱚᱲᱟᱣ ᱢᱮᱱᱟᱜ ᱛᱟᱢᱟ? ᱤᱧ ᱫᱚ ᱱᱚᱣᱟ ᱚᱲᱟᱜ ᱨᱤᱱᱤᱡ ᱦᱚᱯᱚᱱ ᱮᱨᱟ ᱥᱩᱠᱷᱚᱭ᱾ ᱟᱨ ᱱᱚᱣᱟ ᱚᱲᱟᱜ ᱨᱮ ᱡᱟᱦᱟᱸᱭ ᱥᱟᱥᱮᱛ ᱢᱮᱨᱮᱫ ᱢᱮᱱᱟᱜ ᱠᱟᱫᱮᱭᱟ, ᱩᱱᱤ ᱫᱚ ᱤᱧ ᱡᱟᱱᱟᱢ ᱟᱭᱳ᱾ ᱟᱹᱵᱤᱱ ᱫᱚ ᱚᱠᱚᱭ? ᱟᱨ ᱱᱚᱰᱮ ᱪᱮᱫ ᱪᱤᱠᱟᱹ ᱵᱤᱱ ᱦᱮᱡ ᱞᱮᱱ ᱛᱟᱦᱮᱸᱫ? ᱦᱳᱭ ᱭᱳ᱾ ᱤᱧ ᱫᱚ ᱢᱤᱫᱴᱟᱝ ᱢᱩᱨᱩᱠ ᱠᱚᱱᱭᱟ ᱠᱟᱹᱢᱤ ᱞᱟᱦᱟ ᱢᱩᱞᱤᱭᱟ ᱫᱚ᱾ ᱟᱹᱵᱤᱱ ᱫᱚ ᱤᱧ ᱵᱟᱵᱟ ᱥᱚᱢᱟᱱ᱾ ᱟᱪᱪᱷᱟ, ᱵᱟᱵᱟ ᱜᱮᱥᱮ ᱵᱟᱹᱧ ᱦᱚᱦᱚ ᱫᱟᱲᱮᱭᱟᱵᱤᱱᱟ? ᱦᱚᱯᱚᱱ ᱵᱟᱵᱟ ᱛᱤᱧ ᱦᱚᱦᱚ ᱫᱟᱲᱮᱭᱟᱵᱤᱱᱟ? ᱥᱮ ᱪᱮᱫ ᱵᱤᱱ ᱞᱟᱹᱭᱮᱜᱼᱟ? ᱵᱟᱝ ᱭᱳ᱾ ᱟᱨᱮ ᱫᱟᱲᱮᱭᱟᱜ ᱟᱢ, ᱫᱟᱲᱮᱭᱟᱜ ᱟᱢ ᱢᱤᱫ ᱫᱷᱟᱣ ᱵᱟᱵᱟ ᱢᱮᱱᱛᱮ ᱦᱚᱦᱚ ᱫᱟᱲᱮᱭᱟᱹᱧᱟ᱾ ᱪᱮᱫᱟᱜ ᱵᱟᱲᱟᱭᱟᱢ? ᱮᱭ ᱯᱟᱨᱚᱢᱮᱱ 25 ᱥᱮᱨᱢᱟ ᱨᱮ ᱚᱠᱚᱭ ᱦᱚᱸ ᱵᱤᱱᱛᱤ ᱠᱟᱛᱮ ᱵᱟᱵᱟ ᱢᱮᱱᱛᱮ ᱵᱟᱠᱚ ᱦᱚᱦᱚ ᱟᱠᱟᱣᱫᱤᱧᱟ᱾ ᱤᱧ ᱦᱚᱸ ᱟᱹᱰᱤ ᱡᱳᱨ ᱱᱚᱰᱮ ᱱᱚᱣᱟ ᱫᱷᱟᱹᱨᱛᱤ ᱨᱮ ᱵᱟᱹᱪᱩᱜ ᱠᱚᱣᱟ᱾ ᱢᱟ ᱭᱳ, ᱢᱤᱫ ᱫᱷᱟᱣ, ᱢᱤᱫ ᱫᱷᱟᱣ ᱠᱷᱟᱹᱞᱤ ᱩᱠᱩ ᱩᱠᱩ ᱛᱮ ᱨᱮᱦᱚᱸ ᱵᱟᱵᱟ ᱢᱮᱱᱛᱮ ᱦᱚᱦᱚᱣᱟᱹᱧ ᱢᱮ᱾ ᱵᱟᱵᱟ! ᱵᱤᱴᱤ! ᱵᱟᱲᱟᱭᱟᱢ ᱵᱟᱵᱟ, ᱛᱮᱦᱮᱧ ᱠᱷᱚᱱ ᱥᱮ ᱟᱫᱚ ᱛᱤᱥ ᱨᱮᱦᱚᱸ ᱢᱮᱫ ᱫᱟᱜ ᱡᱚᱨᱚ ᱵᱟᱝ ᱦᱩᱭᱟᱢᱟ᱾ ᱚᱸᱰᱮ ᱠᱚᱭᱚᱜ, ᱠᱚᱭᱚᱜ ᱠᱮᱫ ᱮᱱᱟ᱾ ᱟᱞᱮ ᱚᱲᱟᱜ ᱨᱮ ᱩᱱᱤ ᱫᱚ ᱚᱠᱚᱭ? ᱨᱚᱝ ᱵᱮᱨᱚᱝ ᱥᱟᱯᱷᱟ ᱥᱮ ᱠᱤᱪᱨᱤᱡ ᱠᱟᱛᱮ ᱱᱚᱛᱮ ᱜᱮ ᱦᱤᱡᱩᱜ ᱠᱟᱱᱟᱭ᱾ ᱪᱮᱞᱮ, ᱧᱮᱞ ᱠᱮᱜᱼᱟ ᱵᱚᱱ ᱥᱮ? ᱥᱟᱹᱨᱤ ᱥᱟᱹᱨᱤ᱾ ᱪᱮᱫ ᱞᱮᱠᱟ ᱯᱮ, ᱱᱚᱜᱼᱚᱭ ᱛᱤᱱᱟᱹᱜ ᱠᱚ ᱵᱷᱤᱲ ᱞᱮᱱᱟ, ᱱᱚᱜᱼᱚᱭ ᱯᱮ ᱧᱮᱞ ᱠᱮᱫ ᱜᱮᱭᱟ ᱛᱟᱵᱚ᱾ ᱟᱫᱚ ᱱᱤᱛᱚᱜ ᱱᱟᱦᱟᱜ ᱡᱟᱛᱨᱟ ᱠᱚ ᱪᱟᱵᱟ ᱵᱟᱲᱟ ᱠᱟᱛᱮ ᱱᱤᱛᱚᱜ ᱟᱨ ᱢᱤᱫᱴᱤᱡ ᱡᱟᱭᱜᱟ ᱞᱮ ᱦᱮᱡ ᱟᱠᱟᱱᱟ᱾ ᱟᱫᱚ ᱚᱱᱟ ᱡᱟᱭᱜᱟ ᱫᱚ ᱤᱱᱟᱹ ᱥᱩᱨ ᱨᱮᱭᱟᱜ ᱜᱮ, ᱤᱱᱟᱹ 7-8 ᱠᱤᱞᱳᱢᱤᱴᱟᱨ ᱜᱟᱱ ᱰᱤᱥᱴᱮᱱᱥ ᱦᱩᱭᱩᱜᱼᱟ᱾ ᱟᱫᱚ ᱱᱚᱰᱮ, ᱚᱱᱟ ᱡᱟᱭᱜᱟ ᱫᱚ ᱱᱚᱰᱮ ᱱᱩᱠᱤᱱ ᱥᱚᱧᱡᱤᱵ ᱫᱟ ᱛᱟᱹᱠᱤᱱ ᱢᱮᱱᱟᱜ ᱠᱤᱱᱟ᱾ ᱡᱚᱦᱟᱨ ᱜᱮ᱾ ᱱᱩᱠᱤᱱ ᱠᱤᱱ ᱟᱹᱜᱩ ᱟᱠᱟᱫ ᱞᱮᱭᱟ᱾ ᱟᱨ ᱱᱩᱠᱤᱱ ᱫᱚ ᱟᱹᱰᱤ ᱢᱟᱨᱮ ᱪᱤᱱᱦᱟᱹᱯ ᱟᱞᱮ᱾ ᱦᱟᱱᱮ ᱟᱞᱮ ᱡᱟᱢᱠᱟ ᱜᱨᱩᱯ ᱯᱟᱦᱴᱟ ᱠᱷᱚᱱ, ᱟᱫᱚ ᱵᱷᱤᱢᱚᱫᱟ ᱛᱟᱹᱠᱤᱱ, ᱱᱩᱠᱤᱱ ᱫᱚ ᱟᱹᱰᱤ ᱵᱮᱥ ᱡᱚᱴᱟᱣ ᱛᱚ᱾ ᱟᱫᱚ ᱵᱷᱤᱢᱚᱫᱟᱭ ᱯᱷᱳᱱ ᱠᱮᱜᱼᱟ, ᱢᱮᱱᱮᱫᱼᱟᱭ, ᱪᱟᱞᱟᱜ ᱟᱭ ᱱᱟᱦᱟᱜ ᱟᱢ ᱴᱷᱮᱱ, ᱟᱨ ᱱᱟᱦᱟᱜ ᱧᱟᱯᱟᱢ ᱯᱮ, ᱚᱱᱠᱟᱭᱮᱫᱼᱟᱭ᱾ ᱟᱫᱚ ᱱᱚᱰᱮ ᱟᱹᱜᱩ ᱟᱠᱟᱫ ᱞᱮᱭᱟ ᱟᱠᱚ ᱟᱹᱛᱩ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚ ᱯᱟᱧᱪᱮᱛ ᱰᱮᱢ᱾ ᱯᱟᱧᱪᱮᱛ ᱰᱮᱢ᱾ ᱱᱚᱣᱟ ᱫᱚ ᱟᱞᱮ ᱵᱮᱝᱜᱚᱞ ᱱᱟᱠᱷᱟ ᱯᱟᱲᱟᱜ ᱠᱟᱱᱟ᱾ ᱦᱮᱸ, ᱦᱮᱸ, ᱦᱮᱸ᱾ ᱯᱩᱨᱩᱞᱤᱭᱟᱹ ᱰᱤᱥᱴᱨᱤᱠᱴ, ᱱᱤᱛᱩᱨᱟ ᱛᱷᱟᱱᱟ ᱱᱚᱣᱟ ᱫᱚ᱾ ᱟᱪᱪᱷᱟ, ᱟᱪᱪᱷᱟ᱾ ᱯᱟᱧᱪᱮᱛ ᱰᱮᱢ᱾ ᱟᱫᱚ ᱤᱭᱟᱹ ᱛᱮ ᱱᱟᱦᱟᱜ ᱵᱮᱠ ᱠᱮᱢᱮᱨᱟ ᱛᱮᱞᱤᱧ ᱫᱮᱠᱷᱟᱣ ᱟᱯᱮᱭᱟ ᱛᱤᱱᱟᱹᱜ ᱢᱟᱨᱟᱝ ᱰᱮᱢ ᱠᱟᱱᱟ᱾ ᱚᱱᱟ ᱰᱮᱢ ᱴᱷᱮᱱ ᱩᱛᱟᱹᱨ ᱢᱟ ᱵᱟᱹᱱᱩᱜ ᱞᱮᱭᱟ᱾ ᱱᱚᱣᱟ ᱢᱩᱪᱟᱹᱫ ᱧᱚᱜ ᱥᱮᱫ ᱫᱷᱟᱨᱟ ᱨᱮ ᱢᱮᱱᱟᱜ ᱞᱮᱭᱟ᱾ ᱱᱚᱰᱮ ᱱᱟᱦᱟᱜ ᱞᱮ ᱱᱚᱝᱠᱟ ᱛᱟᱵᱚᱱ ᱧᱮᱞᱚᱜ ᱠᱟᱱᱟ᱾ ᱚᱸᱰᱮ ᱵᱟᱲᱟ ᱧᱚᱜᱚᱜᱼᱟ, ᱱᱚᱰᱮ ᱱᱟᱦᱟᱜ ᱯᱟᱢᱯ ᱠᱚ ᱞᱟᱜᱟᱣ ᱠᱟᱜᱼᱟ᱾ ᱟᱨ ᱟᱹᱞᱤᱧ ᱥᱩᱢᱩᱝ ᱫᱚ ᱵᱟᱝ ᱜᱮ, ᱟᱹᱰᱤ ᱥᱟᱸᱜᱮ ᱞᱮ ᱦᱮᱡ ᱟᱠᱟᱱᱟ᱾ ᱟᱞᱮ ᱢᱤᱭᱩᱡᱤᱠ ᱥᱟᱸᱜᱮ ᱞᱮ ᱦᱮᱡ ᱟᱠᱟᱱᱟ᱾ ᱢᱤᱭᱩᱡᱤᱠ ᱜᱨᱩᱯ ᱨᱮᱱ ᱡᱚᱛᱚ᱾ ᱦᱟᱭ, ᱦᱮᱞᱳ, ᱥᱟᱱᱟᱢ ᱠᱚᱜᱮ ᱡᱚᱦᱟᱨ, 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 ᱡᱚᱦᱟᱨ᱾ ᱥᱟᱨ ᱛᱟᱞᱮ ᱦᱮᱡ ᱟᱠᱟᱱᱟᱭ᱾ ᱱᱩᱭ ᱫᱚ ᱟᱞᱮ ᱥᱟᱞᱟᱜ ᱛᱟᱦᱮᱱ ᱜᱮᱭᱟᱭ᱾ ᱵᱟᱞᱮ ᱵᱟᱹᱜᱤ ᱫᱟᱲᱮᱭᱟᱭ᱾ ᱟᱞᱮᱭᱟᱜ ᱢᱟᱱᱮ ᱫᱩᱞᱟᱹᱲ ᱥᱟᱹᱜᱟᱹᱭ ᱥᱟᱨ ᱦᱚᱸ ᱦᱮᱡ ᱟᱠᱟᱱᱟ᱾ ᱢᱟᱥᱴᱚᱨ᱾ ᱢᱟᱥᱴᱚᱨ ᱛᱟᱞᱮ᱾ ᱵᱟᱵᱟ ᱥᱮᱠ ᱥᱟᱨ᱾ ᱦᱳᱭ᱾ ᱟᱫᱚ ᱪᱚᱞᱚ ᱱᱚᱰᱮ ᱞᱮ ᱩᱢ ᱵᱟᱲᱟ ᱧᱚᱜᱚᱜᱼᱟ᱾ ᱯᱷᱨᱮᱥ ᱵᱟᱲᱟᱜ ᱟᱞᱮ ᱱᱚᱰᱮ, ᱦᱮᱸ ᱪᱮ? ᱛᱟᱨᱯᱚᱨᱮ ᱵᱚᱱ ᱧᱮᱞᱟ ᱱᱟᱦᱟᱜ ᱚᱱᱟ ᱵᱷᱤᱛᱤᱨ ᱠᱚᱨᱮ ᱱᱟᱦᱟᱜ᱾ ᱪᱮᱫ ᱠᱚᱞᱮ ᱪᱤᱠᱟᱹᱭᱮᱫᱼᱟ᱾ ᱪᱮᱫ ᱠᱚᱞᱮ ᱪᱤᱠᱟᱹᱭᱮᱫᱼᱟ᱾ ᱚᱱᱮ ᱚᱸᱰᱮ ᱛᱟᱵᱚᱱ ᱱᱟᱥᱮ ᱱᱟᱥᱮ ᱱᱚᱜᱼᱚ ᱱᱟ ᱞᱮᱵᱮᱞ ᱛᱮ ᱠᱚᱭᱚᱜ ᱯᱮ ᱱᱟᱦᱟᱜ, ᱧᱮᱞ ᱧᱟᱢᱟᱯᱮ ᱢᱤᱫᱴᱟᱝ ᱵᱩᱨᱩ, ᱦᱮᱸ ᱪᱮ? ᱚᱱᱮ ᱚᱱᱟ ᱵᱩᱨᱩ ᱜᱮ ᱱᱟᱦᱟᱜ ᱯᱟᱧᱪᱮᱛ ᱵᱩᱨᱩ ᱫᱚ ᱱᱟᱦᱟᱜ ᱠᱚ ᱢᱮᱛᱟᱜᱼᱟ᱾ ᱟᱨ ᱱᱚᱣᱟ ᱫᱚ ᱱᱟᱦᱟᱜ ᱚᱱᱟ ᱨᱮᱱᱟᱜ ᱰᱮᱢ ᱠᱟᱱᱟ ᱱᱟᱦᱟᱜ, ᱯᱟᱧᱪᱮᱛ ᱰᱮᱢ᱾ ᱟᱨ ᱚᱸᱰᱮ ᱱᱟᱦᱟᱜ ᱤᱭᱟᱹ ᱢᱚᱴᱚᱨ ᱠᱚ ᱞᱟᱜᱟᱣ ᱠᱟᱜᱼᱟ, ᱫᱟᱜ ᱠᱚ ᱨᱟᱠᱟᱵ ᱟᱠᱟᱜᱼᱟ᱾ ᱚᱸᱰᱮ ᱯᱟᱭᱤᱯ ᱱᱚᱜᱼᱚ ᱱᱚᱝᱠᱟᱛᱮ ᱪᱟᱞᱟᱣ ᱟᱠᱟᱱᱟ᱾ ᱟᱨ ᱱᱟᱛᱮ ᱫᱚ ᱱᱟᱦᱟᱜ ᱵᱟᱝ ᱧᱮᱞ ᱛᱤᱭᱳᱜᱚᱜ ᱠᱟᱱᱟ ᱠᱩᱦᱲᱟᱹ ᱨᱮ᱾ ᱟᱫᱚ ᱤᱧ ᱫᱚ ᱱᱟᱦᱟᱜ ᱤᱧ ᱧᱮᱞ ᱛᱤᱭᱳᱜᱮᱫ ᱜᱮᱭᱟ ᱱᱚᱨᱢᱟᱞ ᱛᱮᱫᱚ, ᱟᱨ ᱠᱮᱢᱮᱨᱟ ᱨᱮᱫᱚ ᱱᱟᱦᱟᱜ ᱵᱟᱭ ᱧᱮᱞ ᱴᱷᱤᱠᱟᱹᱜ ᱠᱟᱱᱟ, ᱦᱮᱸ ᱪᱮ᱾ ᱟᱨ ᱟᱹᱰᱤ ᱥᱟᱺᱜᱤᱧᱟ ᱱᱚᱣᱟ ᱫᱚ, ᱯᱩᱨᱟᱹ ᱱᱚᱝᱠᱟ ᱛᱮᱞᱮ ᱦᱮᱡ ᱮᱱᱟ᱾ 3-4 ᱠᱤᱞᱳᱢᱤᱴᱟᱨ ᱜᱟᱱ ᱦᱩᱭᱩᱜᱼᱟ ᱚᱱᱟ ᱥᱚᱲᱚᱠ ᱡᱟᱦᱟᱱᱟᱜ ᱟᱲᱮ ᱛᱮᱫ, ᱦᱮᱸ ᱪᱮ᱾ ᱟᱫᱚ ᱴᱷᱤᱠ ᱜᱮᱭᱟ, ᱱᱤᱛᱚᱜ ᱞᱮ ᱯᱷᱨᱮᱥ ᱵᱟᱲᱟ ᱧᱚᱜ ᱞᱮᱱ ᱜᱮ᱾ ᱛᱩᱯᱩ ᱠᱟᱛᱮ ᱞᱮ ᱦᱮᱡ ᱮᱱᱟ, ᱟᱫᱚ ᱱᱤᱛᱚᱜ ᱫᱚ ᱱᱟᱦᱟᱜ ᱱᱚᱜᱼᱚ ᱱᱟ ᱜᱟᱹᱰᱤ ᱛᱮ ᱱᱟᱦᱟᱜ ᱞᱮ ᱦᱮᱡ ᱟᱠᱟᱱᱟ᱾ ᱯᱚᱱᱰᱤᱛ ᱵᱟᱹᱵᱩ ᱵᱚᱞᱚᱭᱮᱱᱟ ᱱᱚᱜᱼᱚᱭ ᱛᱚᱨᱟ᱾ ᱯᱩᱨᱟᱹ ᱮᱠ ᱱᱚᱢᱵᱚᱨ ᱞᱮ ᱨᱮᱭᱟᱲ ᱮᱱᱟ ᱛᱮᱦᱮᱧ ᱫᱚ᱾ ᱟᱨ ᱱᱚᱛᱮ ᱨᱮ ᱢᱟᱲᱟᱝ ᱨᱮ ᱢᱮᱱᱟᱜ ᱠᱤᱱᱟ ᱵᱚᱭᱦᱟ ᱛᱟᱹᱠᱤᱱ᱾ ᱟᱨ ᱢᱮᱱᱟᱜ ᱠᱚ ᱛᱟᱵᱚᱣᱟ ᱛᱟᱭᱚᱢ ᱨᱮ ᱦᱟᱱᱠᱩ ᱟᱨᱦᱚᱸ ᱱᱩᱠᱩ᱾ ᱢᱮᱱᱟᱜ ᱠᱚᱜᱮᱭᱟ᱾ ᱦᱳᱭ, ᱦᱳᱭ, ᱦᱳᱭ᱾ ᱵᱟᱞᱮ ᱥᱟᱦᱟᱵ ᱠᱟᱱᱟ, ᱢᱚᱴᱟᱭᱮᱱᱟᱞᱮ ᱥᱮ ᱫᱟᱜ ᱠᱚ ᱵᱚᱞᱚᱣᱟᱜ ᱞᱮᱭᱟ ᱦᱚᱲᱢᱚ ᱠᱚᱨᱮ᱾ ᱟᱫᱚ ᱛᱟᱵᱚᱱ ᱦᱟᱸᱜ ᱱᱤᱛᱚᱜ ᱫᱚ ᱱᱚᱣᱟ ᱰᱮᱢ ᱞᱮ ᱯᱟᱨᱚᱢᱮᱜᱼᱟ, ᱨᱩᱣᱟᱹᱲ ᱠᱟᱱᱟᱞᱮ᱾ ᱟᱨ ᱚᱱᱟ ᱨᱮᱱᱟᱜ ᱰᱮᱢ ᱛᱟᱵᱚᱱ ᱧᱮᱞ ᱯᱮ ᱚᱠᱟ ᱞᱮᱠᱟ ᱧᱮᱞᱚᱜ ᱠᱟᱱᱟ, ᱛᱤᱱᱟᱹᱜ ᱢᱟᱨᱟᱝ ᱰᱮᱢ ᱞᱟᱛᱟᱨ ᱨᱮ ᱦᱟᱱᱮ ᱟᱹᱛᱩ ᱠᱚ ᱢᱮᱱᱟᱜᱼᱟ᱾ ᱜᱟᱰᱟᱭ ᱵᱮᱱᱟᱣ ᱮᱫᱟ᱾ ᱪᱮᱫ ᱜᱟᱰᱟ? ᱫᱟᱢᱳᱫᱚᱨ ᱜᱟᱰᱟ᱾ ᱫᱟᱢᱳᱫᱚᱨ᱾ ᱦᱮᱸ, ᱦᱮᱸ᱾ ᱚᱱᱟ ᱞᱟᱹᱜᱤᱫ ᱜᱮ ᱦᱟᱱᱟ ᱱᱟᱠᱷᱟ ᱠᱚ ᱤᱭᱟᱹ ᱠᱟᱫᱟ, ᱡᱟᱭᱜᱟ ᱦᱟᱸᱜ ᱠᱚ ᱥᱟᱯᱷᱟ ᱠᱟᱫᱟ᱾ ᱟᱨ ᱱᱚᱣᱟ ᱫᱟᱜ ᱪᱮᱛᱟᱱ ᱨᱮ ᱤᱭᱟᱹ ᱞᱟᱹᱜᱤᱫ ᱦᱚᱸ ᱜᱟᱫᱮ ᱥᱟᱢᱟᱱ ᱠᱚ ᱟᱹᱜᱩ ᱴᱷᱤᱠ ᱠᱟᱫᱟ ᱠᱚ᱾ ᱪᱚᱴ ᱨᱮ ᱚᱱᱟ ᱤᱭᱟᱹ ᱞᱮᱠᱟ ᱠᱚ ᱞᱟᱜᱟᱣ ᱟᱠᱚ᱾ ᱟᱨ ᱚᱱᱟ ᱪᱚᱴ ᱨᱮᱠᱚ ᱵᱟᱹᱭᱥᱟᱹᱣ ᱠᱮᱫ ᱜᱮ ᱥᱳᱞᱟᱨ, ᱟᱫᱚ ᱫᱟᱜ ᱯᱮᱨᱮᱡᱚᱜ ᱨᱮᱦᱚᱸ ᱩᱱᱤ ᱨᱟᱠᱟᱵᱚᱜᱼᱟ ᱪᱚᱴ ᱥᱮᱫ᱾ ᱟᱪᱪᱷᱟ, ᱟᱪᱪᱷᱟ᱾ ᱟᱫᱚ ᱚᱱᱟ ᱨᱮᱱᱟᱜ ᱜᱮ ᱯᱩᱨᱟᱹ ᱵᱤᱨᱳᱫᱷ ᱪᱟᱹᱞᱩᱜ ᱠᱟᱱᱟ᱾ ᱱᱚᱜᱼᱚᱭ ᱱᱤᱭᱟᱹ 15 ᱛᱟᱹᱨᱤᱠᱷ ᱯᱩᱨᱟᱹ ᱤᱭᱟᱹ ᱛᱟᱦᱮᱸ ᱠᱟᱱᱟ, ᱱᱚᱰᱮ ᱨᱮᱞᱤ᱾ ᱯᱩᱞᱤᱥ ᱦᱟᱱᱛᱮ ᱯᱩᱨᱟᱹ ᱯᱷᱳᱨᱥ ᱠᱚ ᱟᱹᱜᱩ ᱟᱠᱟᱫ ᱠᱚ ᱛᱟᱦᱮᱱᱟ ᱟᱨ ᱨᱟᱥᱛᱟ ᱠᱚ ᱵᱞᱚᱠ ᱠᱟᱜ ᱛᱟᱦᱮᱱᱟ, ᱵᱟᱠᱚ ᱛᱟᱵ ᱦᱚᱪᱚᱣᱟᱜ ᱞᱮᱭᱟ ᱦᱟᱱᱟ ᱱᱟᱛᱮ᱾ ᱯᱩᱨᱟᱹ ᱥᱳᱞᱟᱨ ᱠᱚ ᱟᱴᱮᱫ ᱟᱠᱟᱫ ᱯᱩᱨᱟᱹ ᱵᱟᱝ, ᱦᱮᱸ? ᱥᱩᱴᱤᱝ ᱠᱟᱫᱟ ᱠᱚ ᱮᱞᱵᱟᱢ ᱠᱚᱴᱤ᱾ ᱚᱱᱟ ᱤᱭᱟᱹ ᱴᱩᱰᱩ ᱯᱷᱤᱞᱢ ᱯᱨᱚᱰᱟᱠᱥᱚᱱ᱾ ᱦᱮᱸ᱾ ᱟᱞᱮ ᱤᱭᱟᱹ ᱥᱚᱸᱜᱮ ᱜᱮᱞᱮ ᱠᱟᱹᱢᱤᱭᱮᱫ ᱛᱟᱦᱮᱱᱟ, ᱥᱚᱸᱜᱮ ᱜᱮ᱾ ᱛᱟᱵᱚᱱ ᱰᱮᱢ ᱫᱚ ᱱᱟᱦᱟᱜ᱾ ᱦᱮᱸ᱾